ᱦᱟᱭ ᱯᱷᱨᱮᱱᱰ, ᱥᱤᱵᱟᱱᱤ ᱥᱳᱱᱩ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱚ ᱪᱮᱫ ᱠᱚ ᱢᱮᱛᱟᱜᱼᱟ, ᱟᱹᱭᱩᱵ ᱵᱮᱲᱟᱭᱮᱱᱟ᱾ ᱱᱩᱭ ᱫᱚ ᱫᱟᱠᱟᱭ ᱡᱚᱢᱮᱫ ᱛᱟᱞᱮᱭᱟ, ᱦᱟᱹᱱᱤ ᱧᱮᱞᱮ ᱛᱟᱞᱮ ᱢᱮ᱾ ᱟᱨ ᱱᱩᱭ ᱫᱚ ᱠᱤᱪᱨᱤᱡ ᱮ ᱞᱟᱹᱴᱩᱢ ᱫᱟ᱾ ᱦᱮᱸ᱾ ᱥᱟᱯᱷᱟᱣ ᱠᱟᱫᱟᱭᱤᱧ ᱟᱨ ᱫᱩᱲᱩᱵ ᱠᱟᱱᱟ ᱵᱚᱞᱮ᱾ ᱟᱨ ᱱᱩᱭ ᱫᱚ ᱠᱤᱪᱨᱤᱡ ᱮ ᱦᱟᱹᱨ ᱫᱟ, ᱩᱱᱠᱩ ᱫᱚ᱾ ᱦᱟᱭ ᱞᱮᱢ᱾ ᱦᱟᱭ ᱯᱷᱨᱮᱱᱰ, ᱠᱤᱪᱨᱤᱡ ᱫᱚ ᱵᱟᱹᱧ ᱦᱟᱹᱨ ᱫᱟ ᱵᱚᱞᱮ, ᱱᱤᱭᱟᱹ ᱠᱚᱫᱚ ᱨᱚᱦᱚᱲᱟᱜ ᱠᱟᱱᱟ, ᱟᱫᱷᱟ ᱫᱚ ᱱᱤᱛ ᱜᱤᱧ ᱥᱟᱯᱷᱟᱣ ᱠᱟᱫᱟ᱾ ᱟᱫᱚ ᱵᱚᱞᱮ ᱵᱟᱝ ᱨᱚᱦᱚᱲ ᱪᱟᱵᱟ ᱟᱠᱟᱱ ᱛᱤᱧᱟᱹ, ᱵᱟᱹᱧ ᱞᱟᱹᱴᱩᱢ ᱠᱟᱜ ᱠᱟᱱᱟ᱾ ᱟᱹᱰᱤ ᱰᱷᱮᱨ ᱠᱤᱪᱨᱤᱡ ᱮ ᱥᱟᱯᱷᱟᱣ ᱠᱟᱫᱟ᱾ ᱦᱚᱸᱜᱼᱚ ᱱᱤᱭᱟᱹ ᱠᱚᱨᱮ ᱥᱟᱯᱷᱟ ᱥᱟᱯᱷᱟ ᱛᱮ ᱞᱟᱸᱜᱟᱣ ᱠᱟᱱ ᱛᱟᱦᱮᱱᱟ, ᱚᱱᱟ ᱤᱭᱟᱹᱛᱮ ᱮᱱᱟᱱᱚᱜ ᱫᱚ ᱵᱞᱚᱜ ᱵᱟᱭ ᱵᱮᱱᱟᱣ ᱠᱟᱫᱟ, ᱟᱫᱚ ᱱᱤᱛᱚᱜ ᱞᱮ ᱵᱮᱱᱟᱣ ᱮᱫᱟ ᱵᱚᱞᱮ᱾ ᱡᱟᱜᱮ᱾ ᱡᱟᱜᱮ ᱛᱷᱚᱲᱟ ᱛᱷᱚᱲᱟ᱾ ᱩᱫᱩᱜ ᱦᱚᱸ ᱡᱟᱹᱨᱩᱲ ᱜᱮᱭᱟ ᱛᱚ, ᱪᱮᱫ ᱞᱮ ᱪᱤᱠᱟᱹᱭ ᱫᱟ ᱵᱟᱞᱮ ᱪᱤᱠᱟᱹᱭ ᱫᱟ᱾ ᱱᱚᱜᱼᱚ ᱱᱤᱭᱟᱹ ᱠᱚᱨᱮ ᱠᱤᱪᱨᱤᱡ ᱠᱚ ᱥᱟᱯᱷᱟ ᱵᱟᱲᱟᱣ ᱠᱟᱫᱟ᱾ ᱱᱚᱜᱼᱚᱭ ᱠᱚ᱾ ᱱᱚᱜᱼᱚᱭ᱾ ᱦᱟᱹᱱᱠᱩ ᱦᱟᱱᱛᱮ ᱨᱮᱫᱚ ᱜᱤᱫᱽᱨᱟᱹ ᱠᱚ ᱜᱟᱛᱮᱜ ᱠᱟᱱᱟ, ᱦᱟᱹᱱᱠᱩ ᱠᱩᱞᱦᱤ ᱨᱮ, ᱦᱟᱹᱱᱠᱩ ᱛᱤᱱᱟᱹᱜ ᱰᱷᱮᱨ ᱜᱤᱫᱽᱨᱟᱹ ᱠᱚ ᱜᱟᱛᱮᱜ ᱠᱟᱱᱟ᱾ ᱥᱳᱱᱩ ᱦᱚᱸ ᱢᱮᱱᱟᱭᱟ ᱚᱸᱰᱮ ᱫᱚ᱾ ᱥᱳᱱᱩ ᱫᱚ ᱦᱟᱹᱱᱤ ᱦᱟᱸᱰᱮ ᱯᱮ ᱧᱮᱞ ᱧᱟᱢ ᱫᱟᱲᱮᱭᱟᱭ ᱠᱟᱱᱟ, ᱦᱟᱹᱱᱤ ᱦᱟᱸᱰᱮ᱾ ᱥᱟᱥᱟᱝ ᱜᱮ᱾ ᱦᱮᱸ᱾ ᱟᱨ ᱥᱤᱨᱤᱭᱟ ᱫᱚ ᱱᱚᱜᱼᱚ ᱱᱚᱸᱰᱮ ᱠᱚᱭᱚᱜ ᱟᱠᱟᱫ ᱛᱟᱞᱮᱭᱟ, ᱯᱷᱮᱰᱚᱜ ᱠᱟᱱ ᱛᱟᱞᱮᱭᱟ᱾ ᱧᱮᱞᱮ ᱛᱟᱞᱮ ᱠᱷᱟᱡ ᱫᱚᱯᱮ ᱩᱫᱩᱜ ᱫᱟᱲᱮᱭᱟᱯᱮ ᱠᱟᱹᱱᱟᱹᱧ᱾ ᱦᱟᱹᱱᱤ, ᱦᱟᱹᱱᱤ, ᱦᱟᱹᱱᱤ ᱯᱷᱮᱰ ᱱᱟᱭ᱾ ᱟᱨ ᱱᱤᱛᱚᱜ ᱫᱚ ᱯᱷᱨᱮᱱᱰ ᱪᱷᱟᱛ ᱨᱮ ᱢᱮᱱᱟᱜ ᱞᱮᱭᱟ, ᱠᱤᱪᱨᱤᱡ ᱠᱚᱞᱮ ᱦᱟᱹᱨ ᱵᱟᱲᱟᱭᱮᱫᱟ᱾ ᱥᱟᱯᱳᱨᱴ ᱦᱚᱸ ᱵᱟᱯᱮ ᱮᱢᱚᱜ ᱠᱟᱱᱟ ᱠᱷᱟᱹᱞᱤ᱾ ᱥᱟᱯᱳᱨᱴ ᱵᱟᱯᱮ ᱮᱢᱚᱜ ᱠᱟᱱᱟ᱾ ᱦᱮᱸ, ᱟᱨ ᱤᱭᱟᱹ ᱥᱟᱵᱥᱠᱨᱟᱭᱤᱵ ᱦᱚᱸ ᱵᱟᱯᱮ ᱥᱟᱵᱥᱠᱨᱟᱭᱤᱵ ᱫᱟ ᱛᱷᱚ, ᱧᱮᱞ ᱦᱚᱸ ᱵᱟᱯᱮ ᱧᱮᱞᱮᱫ ᱛᱟᱞᱮᱭᱟ ᱠᱷᱟᱹᱞᱤ᱾ ᱢᱚᱱᱮ ᱠᱷᱟᱹᱞᱤ ᱯᱮ ᱫᱩᱠ ᱦᱚᱪᱚᱭᱮᱫ ᱛᱟᱞᱮᱭᱟ᱾ ᱢᱚᱱᱮ ᱫᱩᱠ ᱜᱮᱞᱮ ᱟᱹᱭᱠᱟᱹᱣ ᱫᱟ, ᱟᱞᱮ ᱠᱩᱥᱤ ᱛᱟᱞᱮ ᱠᱟᱱᱟ ᱠᱚ ᱥᱮ ᱵᱟᱝ᱾ ᱛᱚ ᱪᱮᱫ ᱞᱮ ᱠᱟᱹᱢᱤᱭᱟ ᱚᱱᱟ ᱜᱮᱛᱚ ᱞᱮ ᱩᱫᱩᱜ ᱟᱯᱮᱭᱟ, ᱟᱨ ᱡᱟᱦᱟᱱᱟᱜ ᱫᱚ ᱪᱮᱫ ᱞᱮ ᱠᱟᱹᱢᱤᱭᱟ? ᱱᱤᱭᱟᱹ ᱠᱚᱜᱮ ᱞᱮ ᱠᱟᱹᱢᱤ ᱵᱟᱲᱟᱭᱟ ᱚᱱᱠᱟ᱾ ᱟᱨ ᱱᱚᱜᱼᱚᱭ ᱛᱟᱞᱮ ᱮᱞᱳᱵᱮᱨᱟ ᱫᱟᱨᱮ ᱟᱹᱰᱤ ᱢᱚᱡᱽ ᱵᱟᱦᱟᱜ ᱠᱟᱱᱟ ᱱᱚᱜᱼᱚᱭ᱾ ᱟᱨ ᱫᱚ ᱦᱟᱱᱮ ᱦᱟᱱᱛᱮ ᱛᱟᱞᱮ, ᱟᱞᱮᱭᱟᱜ ᱫᱚ ᱦᱟᱱᱮ ᱦᱟᱱᱛᱮ ᱠᱟᱱᱟ᱾ ᱦᱟᱱᱮ ᱧᱮᱞ ᱫᱟᱲᱮᱭᱟᱛᱟᱞᱮ ᱠᱟᱱᱟ ᱯᱮ᱾ ᱦᱟᱹᱱᱤ ᱧᱮᱞᱮ ᱢᱮ, ᱥᱤᱨᱤᱭᱟ ᱧᱮᱞᱮ ᱛᱟᱞᱮ ᱯᱮ᱾ ᱥᱤᱨᱤᱭᱟ ᱠᱚᱱᱴᱤᱱᱤᱭᱩ ᱛᱟᱦᱮᱸ ᱦᱟᱛᱟᱲᱚᱜ ᱛᱟᱵᱚᱱ ᱯᱮ, ᱦᱟᱱᱛᱮ ᱨᱮ ᱟᱨᱦᱚᱸᱧ ᱩᱫᱩᱜ ᱯᱮᱭᱟ ᱟᱲᱟᱜ ᱥᱤᱫ ᱵᱟᱞᱟ᱾ ᱢᱟ ᱛᱚᱵᱮ, ᱱᱤᱛᱚᱜ ᱫᱚ ᱟᱲᱟᱜ ᱥᱤᱫ ᱤᱧ ᱪᱟᱞᱟᱜ ᱞᱟᱹᱜᱤᱫ᱾ ᱱᱤᱛᱚᱜ ᱫᱚ ᱟᱲᱟᱜ ᱥᱮᱫ ᱤᱧ ᱪᱟᱞᱟᱜ ᱠᱟᱱ ᱛᱟᱵᱚᱱᱟ᱾ ᱧᱮᱞᱮᱧ ᱯᱮ᱾ ᱱᱚᱜᱼᱚᱭ ᱵᱟᱞᱮ ᱡᱚᱜ ᱠᱟᱫᱟ ᱨᱟᱪᱟ ᱠᱚᱫᱚ᱾ ᱱᱚᱜᱼᱚᱭ ᱱᱚᱛᱮ ᱵᱟᱲᱜᱮ ᱥᱮᱫ ᱤᱧ ᱦᱤᱡᱩᱜ ᱠᱟᱱᱟ᱾ ᱱᱚᱜᱼᱚᱭ ᱱᱚᱛᱮ 12 ᱫᱤᱱ ᱨᱮᱱᱟᱜ ᱪᱷᱩᱴᱤ ᱠᱚ ᱮᱢ ᱠᱟᱜ ᱞᱮᱭᱟ ᱥᱠᱩᱞ ᱨᱮᱫᱚ᱾ ᱱᱤᱛᱚᱜ ᱥᱠᱩᱞ ᱫᱚ ᱵᱟᱹᱧ ᱪᱟᱞᱟᱜ ᱠᱟᱱᱟ᱾ ᱛᱮᱦᱮᱧ ᱵᱞᱚᱜ ᱵᱷᱤᱰᱤᱭᱳᱧ ᱩᱫᱩᱜ ᱵᱟᱲᱟ ᱦᱟᱛᱟᱲ ᱮᱫᱟ᱾ ᱟᱫᱚ ᱦᱟᱸᱜ ᱟᱨᱦᱚᱸ ᱢᱚᱛᱞᱚᱵ ᱥᱠᱩᱞ ᱠᱷᱩᱞᱟᱹᱣ ᱞᱮᱱᱠᱷᱟᱱ ᱫᱚ ᱥᱠᱩᱞᱤᱧ ᱪᱟᱞᱟᱜᱼᱟ᱾ ᱵᱟᱝ ᱠᱷᱩᱞᱟᱹᱣ ᱟᱠᱟᱱ ᱛᱮ ᱵᱟᱹᱧ ᱪᱟᱞᱟᱣ ᱦᱟᱛᱟᱲᱚᱜ ᱠᱟᱱᱟ ᱥᱠᱩᱞ ᱫᱚ᱾ ᱧᱮᱞᱮᱧ ᱛᱟᱵᱚᱱ ᱯᱮ, ᱦᱚᱸᱜᱼᱚ ᱱᱚᱛᱮᱧ ᱦᱤᱡᱩᱜ ᱠᱟᱱᱟ᱾ ᱦᱚᱸᱜᱼᱚ ᱱᱤᱭᱟᱹ ᱠᱚᱨᱮ ᱫᱚ ᱟᱹᱞᱩ ᱵᱟᱲᱜᱮ, ᱦᱚᱸᱜᱼᱚᱭ ᱢᱟᱱᱮ ᱦᱟᱨᱟ ᱵᱷᱟᱨᱟ ᱟᱹᱰᱤ ᱢᱚᱡᱽ᱾ ᱱᱤᱛᱚᱜ ᱫᱚᱧ ᱪᱟᱞᱟᱜ ᱠᱟᱱ ᱛᱟᱵᱚᱱᱟ ᱚᱲᱟᱜ ᱥᱮᱫ᱾ ᱦᱮᱸ, ᱦᱳᱭ, ᱪᱟᱞᱟᱜ ᱠᱟᱱᱟᱞᱮ᱾ ᱟᱞᱮ ᱚᱲᱟᱜ, ᱦᱳᱭ᱾ ᱦᱟᱭ᱾ ᱦᱟᱭ ᱢᱮ᱾ ᱦᱮᱸ, ᱵᱟᱪᱷᱟ, ᱦᱟᱭ ᱞᱮ᱾ ᱠᱟᱹᱦᱤ ᱵᱟᱝ, ᱤᱧ ᱫᱟᱫᱟ ᱡᱮᱞᱮᱠᱟ ᱟᱢ ᱦᱚᱸ᱾ ᱦᱟᱭ, ᱦᱟᱭ ᱢᱮ᱾ ᱦᱟᱭ᱾ ᱤᱧ ᱫᱚ ᱠᱟᱱ ᱛᱟᱞᱮᱭᱟᱭ᱾ ᱥᱟᱸᱜᱟᱛ ᱠᱟᱱ ᱛᱟᱞᱮᱭᱟ ᱱᱩᱭ ᱫᱚ᱾ ᱵᱷᱟᱲᱟ ᱜᱤᱧ ᱫᱟᱞ ᱠᱮᱫ ᱛᱟᱭᱟ᱾ ᱠᱟᱴᱟᱣ ᱛᱟᱢᱟᱹᱧ ᱦᱟᱸᱜ ᱚᱸᱰᱮ᱾ ᱛᱟᱵ ᱛᱟᱠ ᱠᱚᱱᱴᱤᱱᱤᱭᱩ ᱛᱟᱦᱮᱸ ᱫᱟᱲᱮᱭᱟᱜ ᱛᱟᱵᱚᱱ ᱯᱮ, ᱟᱨᱦᱚᱸᱧ ᱩᱫᱩᱜ ᱯᱮᱭᱟ ᱦᱟᱸᱜ ᱟᱲᱟᱜ ᱥᱤᱫ ᱜᱷᱟᱹᱲᱤᱡ᱾ ᱦᱚᱸᱜᱼᱚᱭ ᱯᱷᱨᱮᱱᱰ, ᱠᱷᱮᱛ ᱫᱚᱧ ᱛᱤᱭᱟᱹᱜ ᱠᱮᱫᱟ᱾ ᱦᱚᱸᱜᱼᱚᱭ ᱟᱲᱟᱜ ᱤᱧ ᱥᱤᱫᱟ, ᱱᱤᱭᱟᱹ ᱨᱮ ᱵᱷᱟᱹᱛᱩᱣᱟᱹ ᱟᱲᱟᱜ ᱠᱚ ᱢᱮᱱᱟᱜᱼᱟ᱾ ᱦᱚᱸᱜᱼᱚ ᱱᱤᱝᱠᱟ ᱱᱚᱸᱰᱮ ᱫᱚ ᱟᱲᱟᱜ ᱤᱧ ᱥᱤᱫ ᱞᱟᱹᱜᱤᱫ᱾ ᱦᱚᱸᱜᱼᱚᱭ ᱱᱤᱭᱟᱹ ᱠᱚᱨᱮ ᱛᱩᱲᱤ ᱟᱹᱰᱤ ᱢᱚᱡᱽ ᱵᱟᱦᱟᱣ ᱟᱠᱟᱱ ᱛᱟᱞᱮᱭᱟ ᱯᱷᱨᱮᱱᱰ᱾ ᱦᱚᱸᱜᱼᱚᱭ ᱧᱮᱞ ᱛᱟᱞᱮ ᱯᱮ, ᱛᱤᱱᱟᱹᱜ ᱢᱚᱡᱽ ᱧᱮᱞᱚᱜ ᱠᱟᱱᱟ, ᱟᱹᱰᱤ ᱢᱚᱡᱽ, ᱵᱟᱯᱨᱮ᱾ ᱯᱷᱳᱴᱳ ᱞᱮᱠᱟ ᱥᱟᱱᱟᱭᱮᱫᱤᱧᱟ, ᱯᱷᱳᱴᱳᱧ ᱥᱩᱴ ᱛᱤᱧᱟ ᱱᱚᱸᱰᱮ ᱦᱟᱸᱜ᱾ ᱧᱮᱞ ᱯᱮ ᱱᱚᱜᱼᱚᱭ ᱛᱤᱱᱟᱹᱜ ᱢᱚᱡᱽ, ᱟᱹᱰᱤ ᱢᱚᱡᱽ, ᱟᱹᱰᱤ ᱢᱚᱡᱽ ᱧᱮᱞᱚᱜ ᱠᱟᱱᱟ ᱯᱷᱨᱮᱱᱰ, ᱧᱮᱞ ᱯᱮ᱾ ᱟᱯᱮ ᱦᱚᱸ ᱦᱤᱡᱩᱜ ᱯᱮ ᱥᱮ ᱱᱚᱛᱮ᱾ ᱟᱫᱚ ᱵᱟᱯᱮ ᱮᱢᱚᱜ ᱠᱟᱱᱟ ᱛᱷᱚᱲᱟ ᱥᱟᱯᱳᱨᱴ ᱦᱚᱸ, ᱛᱷᱚᱲᱟ ᱥᱟᱯᱳᱨᱴ ᱯᱮ ᱮᱢᱚᱜ ᱠᱷᱟᱡ ᱫᱚ ᱟᱞᱮ ᱦᱚᱸ ᱠᱩᱥᱤ ᱧᱚᱜ ᱞᱮ ᱟᱹᱭᱠᱟᱹᱣᱟ᱾ ᱩᱱ ᱦᱤᱞᱳᱜ ᱟᱱᱛᱨᱟᱡᱽ ᱞᱮ ᱜᱟᱛᱮ ᱞᱮᱱᱟ, ᱛᱮᱦᱮᱧ ᱫᱚ ᱠᱚᱢᱮᱰᱤ ᱵᱷᱤᱰᱤᱭᱳ ᱞᱮ ᱢᱮᱱᱮᱫ ᱠᱟᱱ ᱛᱟᱦᱮᱱᱟ, ᱵᱚᱞᱮ ᱛᱷᱚᱲᱟ ᱞᱮ ᱠᱚᱢᱮᱰᱤ ᱧᱚᱜᱟ, ᱞᱮᱠᱤᱱ ᱵᱟᱞᱮ ᱠᱚᱢᱮᱰᱤ ᱫᱟᱲᱮᱭᱟᱫᱟ ᱛᱮᱦᱮᱧ ᱫᱚ᱾ ᱠᱟᱹᱢᱤ ᱨᱮ ᱵᱤᱡᱤ ᱜᱮᱞᱮ ᱛᱟᱦᱮᱸ ᱠᱟᱱᱟ, ᱚᱱᱟ ᱤᱭᱟᱹᱛᱮ ᱵᱟᱞᱮ ᱠᱚᱢᱮᱰᱤ ᱫᱟᱲᱮᱭᱟᱫᱟ᱾ ᱟᱫᱚ ᱱᱚᱜᱼᱚᱭ ᱧᱮᱞ ᱯᱮ, ᱟᱹᱰᱤ ᱢᱚᱡᱽ᱾ ᱦᱚᱸᱜᱼᱚ ᱱᱚᱛᱮᱧ ᱦᱤᱡᱩᱜ ᱠᱟᱱᱟ ᱯᱷᱤᱨ᱾ ᱛᱷᱚᱲᱟ ᱵᱟᱲᱟ ᱠᱷᱮᱛ ᱠᱚᱧ ᱩᱫᱩᱜ ᱧᱚᱜ ᱟᱯᱮ ᱠᱟᱱᱟ, ᱪᱮᱫ ᱞᱮᱠᱟ ᱟᱞᱮ ᱥᱮᱫ ᱫᱚ ᱢᱮᱱᱟᱜᱼᱟ᱾ ᱯᱷᱨᱮᱱᱰ, ᱧᱮᱞ ᱯᱮ, ᱦᱟᱹᱱᱠᱤᱱ ᱦᱟᱹᱱᱠᱤᱱ ᱠᱩᱲᱤ ᱫᱚᱠᱤᱱ ᱪᱟᱞᱟᱣᱱᱟ, ᱚᱠᱟ ᱥᱮᱫ ᱠᱤᱱ ᱪᱟᱞᱟᱣᱱᱟ? ᱚᱠᱟᱭ ᱱᱟᱠᱤᱱ, ᱚᱠᱟᱭ ᱱᱟᱠᱤᱱ, ᱚᱠᱟᱭ ᱱᱟᱠᱤᱱ, ᱚᱠᱟᱭ ᱱᱟᱠᱤᱱ? ᱦᱟᱹᱱᱠᱤᱱ ᱛᱚᱨᱟ, ᱦᱟᱹᱱᱠᱤᱱ ᱛᱚᱨᱟ, ᱦᱟᱹᱱᱠᱤᱱ ᱦᱟᱸᱰᱮ, ᱦᱟᱹᱱᱠᱤᱱ ᱱᱟᱥᱮᱱᱟᱜ ᱠᱤᱱ ᱧᱮᱞ ᱧᱟᱢᱚᱜ ᱠᱟᱱ᱾ ᱩᱱᱠᱤᱱ ᱫᱚᱠᱤᱱ ᱯᱟᱜᱽᱞᱤ ᱧᱚᱜ ᱜᱮᱛᱟᱞᱮᱭᱟ᱾ ᱱᱤᱛᱚᱜ ᱢᱮᱨᱚᱢ ᱟᱹᱜᱩ ᱠᱤᱱ ᱪᱟᱞᱟᱜ ᱠᱟᱱᱟ, ᱱᱤᱛ ᱠᱷᱚᱡ ᱠᱤᱱ ᱟᱹᱜᱩᱭᱮᱫ ᱠᱚᱣᱟ᱾ ᱩᱱᱠᱤᱱ ᱜᱮᱠᱤᱱ ᱠᱚᱢᱮᱰᱤ ᱠᱟᱜ ᱠᱮᱭᱟ, ᱦᱮᱸ, ᱟᱫᱚ ᱛᱮᱦᱮᱧᱟᱜ ᱴᱟᱭᱤᱢ ᱵᱟᱹᱠᱤᱱ ᱧᱟᱢ ᱞᱮᱫᱟ ᱛᱚ, ᱥᱴᱟᱰᱤᱜ ᱠᱟᱱ ᱛᱟᱦᱮᱱᱟᱠᱤᱱ ᱮᱱᱟᱱᱚᱜ ᱫᱚ, ᱚᱱᱟ ᱤᱭᱟᱹᱛᱮ ᱴᱟᱭᱤᱢ ᱵᱟᱹᱠᱤᱱ ᱧᱟᱢ ᱞᱮᱫᱟ ᱤᱭᱟᱹ ᱨᱮᱱᱟᱜ, ᱠᱚᱢᱮᱰᱤ ᱵᱷᱤᱰᱤᱭᱳ ᱩᱫᱩᱜ ᱨᱮᱱᱟᱜ᱾ ᱟᱫᱚ ᱚᱱᱟ ᱤᱭᱟᱹᱛᱮ ᱛᱷᱚᱲᱟ ᱵᱟᱞᱮ ᱩᱫᱩᱜ ᱟᱫ ᱯᱮᱭᱟ, ᱟᱫᱚ ᱱᱤᱛᱚᱜ ᱦᱟᱸᱜ ᱞᱮ ᱩᱫᱩᱜ ᱯᱮᱭᱟ᱾ ᱱᱤᱛᱚᱜ ᱵᱚᱞᱮ ᱦᱚᱸᱜᱼᱚᱭ ᱵᱞᱚᱜ ᱵᱷᱤᱰᱤᱭᱳ, ᱜᱟᱯᱟ ᱥᱮᱫ ᱞᱮ ᱩᱫᱩᱜ ᱯᱮᱭᱟ ᱠᱚᱢᱮᱰᱤ ᱵᱷᱤᱰᱤᱭᱳ ᱫᱚ, ᱪᱮᱫ ᱞᱮᱠᱟ ᱞᱮ ᱠᱚᱢᱮᱰᱤ ᱫᱟᱲᱮᱭᱟᱜ ᱠᱟᱱᱟ ᱥᱮ ᱵᱟᱞᱮ ᱠᱚᱢᱮᱰᱤ ᱫᱟᱲᱮᱭᱟᱜ ᱠᱟᱱᱟ, ᱚᱱᱟ ᱦᱟᱸᱜ ᱞᱟᱹᱭ ᱞᱮᱯᱮ ᱛᱷᱚᱲᱟ ᱠᱚᱢᱮᱱᱴ ᱨᱮ᱾ ᱠᱚᱢᱮᱱᱴ ᱦᱚᱸ ᱵᱟᱯᱮ ᱠᱚᱢᱮᱱᱴ ᱮᱫᱟ, ᱢᱚᱡᱽ ᱛᱟᱞᱮᱭᱟ ᱥᱮ ᱵᱟᱝ ᱢᱚᱡᱽ ᱛᱟᱞᱮᱭᱟ, ᱛᱷᱚᱲᱟ ᱠᱚᱢᱮᱱᱴ ᱠᱟᱛᱮ ᱦᱚᱸ ᱞᱟᱹᱭ ᱞᱮᱯᱮ ᱥᱮ᱾ ᱟᱲᱟᱜ ᱞᱮ ᱥᱤᱫᱟ ᱱᱤᱛᱚᱜ ᱫᱚ, ᱟᱲᱟᱜ ᱵᱚᱞᱮᱧ ᱥᱤᱫᱟ᱾ ᱤᱧ ᱪᱟᱪᱤ ᱦᱚᱸ ᱦᱤᱡᱩᱜ ᱥᱮ ᱵᱟᱭ ᱦᱤᱡᱩᱜᱼᱟ, ᱩᱱᱤ ᱫᱚ ᱠᱳᱭ ᱠᱚᱱᱯᱷᱟᱨᱢ ᱵᱟᱹᱱᱩᱜ ᱛᱟᱭᱟ ᱩᱱᱤᱭᱟᱜ ᱫᱚ ᱦᱤᱡᱩᱜ ᱨᱮᱱᱟᱜ ᱫᱚ᱾ ᱤᱧ ᱦᱚᱸ ᱟᱥᱠᱮᱛ ᱜᱤᱧ ᱟᱹᱭᱠᱟᱹᱣ ᱫᱟ ᱯᱷᱨᱮᱱᱰᱥ, ᱤᱧ ᱢᱮᱱᱟ ᱥᱠᱩᱞ ᱦᱚᱸᱠᱚ ᱪᱷᱩᱴᱤ ᱟᱠᱟᱫ ᱞᱮᱭᱟ, ᱯᱷᱤᱨ ᱠᱳᱪᱤᱝ ᱪᱟᱞᱟᱜ ᱞᱟᱜᱟᱣᱟᱹᱧ ᱠᱟᱱᱟ ᱛᱷᱚᱨ᱾ ᱠᱳᱪᱤᱝ ᱤᱧ ᱪᱟᱞᱟᱜ ᱠᱟᱱᱟ ᱦᱟᱱᱮ ᱦᱟᱱᱛᱮ ᱟᱹᱰᱤ ᱥᱟᱺᱜᱤᱧ ᱟᱹᱛᱩ ᱦᱟᱱᱛᱮ, ᱢᱚᱛᱞᱚᱵ ᱤᱭᱟᱹᱛᱮ, ᱚᱱᱟ ᱤᱭᱟᱹᱛᱮ ᱟᱫᱚ ᱛᱷᱚᱲᱟ ᱤᱭᱟᱹ ᱧᱚᱜ ᱜᱤᱧ ᱟᱹᱭᱠᱟᱹᱣ ᱫᱟ᱾ ᱚᱱᱟ ᱤᱭᱟᱹᱛᱮ ᱟᱹᱭᱩᱵ ᱵᱮᱲᱟ, ᱟᱹᱭᱩᱵ ᱵᱮᱲᱟ ᱜᱮ ᱨᱟᱡᱟ ᱠᱷᱮᱞ ᱤᱧ ᱩᱫᱩᱜ ᱟᱵᱚᱱ ᱛᱟᱵᱚᱱᱟ᱾ ᱚᱱᱠᱟ ᱜᱮ ᱴᱟᱭᱤᱢ ᱤᱧ ᱧᱟᱢ ᱠᱷᱟᱡ ᱫᱚ ᱢᱚᱛᱞᱚᱵ ᱩᱫᱩᱜ ᱜᱤᱭᱟᱹᱧ ᱵᱚᱞᱮ᱾ ᱟᱫᱚ ᱱᱤᱛᱚᱜ ᱫᱚ ᱴᱟᱭᱤᱢ ᱫᱚ ᱟᱹᱰᱤ ᱠᱚᱢ ᱥᱚᱢᱚᱭ ᱨᱮᱧ ᱩᱫᱩᱜ ᱫᱟᱲᱮᱭᱟᱯᱮ ᱠᱟᱱᱟ᱾ ᱱᱤᱛᱚᱜ ᱫᱚ ᱧᱮᱞ ᱫᱟᱲᱮᱭᱟᱜ ᱠᱟᱱᱟ ᱯᱮ ᱦᱟᱹᱱᱤ ᱪᱟᱸᱫᱚ ᱢᱚᱛᱞᱚᱵ ᱪᱮᱫ ᱞᱮᱠᱟᱭ ᱤᱭᱟᱹᱜ ᱠᱟᱱᱟ, ᱧᱮᱞ ᱧᱟᱢᱚᱜ ᱠᱟᱱᱟ ᱥᱮ ᱵᱟᱭ ᱧᱮᱞ ᱧᱟᱢᱚᱜ ᱠᱟᱱᱟ? ᱦᱟᱹᱱᱤ, ᱦᱟᱹᱱᱤ, ᱦᱟᱹᱱᱤ᱾ ᱱᱤᱛᱚᱜ ᱫᱚ ᱟᱹᱭᱩᱵᱚᱜ ᱠᱟᱱᱟ ᱛᱷᱚᱨ, ᱚᱱᱟ ᱤᱭᱟᱹᱛᱮ ᱱᱤᱛᱚᱜ ᱫᱚ ᱧᱩᱦᱩᱢ, ᱢᱚᱛᱞᱚᱵ, ᱦᱮᱸ ᱵᱚᱞᱮ, ᱟᱹᱭᱩᱵ ᱫᱚ ᱵᱟᱝ, ᱢᱚᱛᱞᱚᱵ ᱪᱟᱸᱫᱚᱭ ᱦᱟᱹᱥᱩᱨᱚᱜ ᱞᱟᱹᱜᱤᱫᱼᱟ᱾ ᱟᱫᱚ ᱯᱷᱨᱮᱱᱰ, ᱱᱤᱛᱚᱜ ᱫᱚ ᱠᱚᱢᱮᱰᱤ ᱠᱤᱱ ᱵᱟᱲᱟᱭᱟ, ᱦᱮᱸ, ᱤᱧ ᱞᱟᱹᱜᱤᱫ ᱫᱚᱠᱤᱱ ᱵᱟᱲᱟᱭ ᱜᱮᱭᱟ ᱯᱷᱨᱮᱱᱰ, ᱟᱯᱮ ᱞᱟᱹᱜᱤᱫ ᱫᱚᱠᱤᱱ ᱵᱟᱲᱟᱭᱟ ᱥᱮ ᱵᱟᱝ? ᱩᱱᱤ ᱞᱟᱦᱟ ᱨᱮᱱ, ᱤᱭᱟᱹ, ᱛᱟᱭᱱᱚᱢ ᱨᱮᱱ ᱫᱚ ᱡᱟᱹᱥᱛᱤ ᱜᱮ ᱠᱚᱢᱮᱰᱤ ᱫᱟᱲᱮ ᱛᱟᱞᱮᱭᱟ ᱩᱱᱤ, ᱧᱮᱞ ᱫᱟᱲᱮᱭᱟᱭ ᱠᱟᱱᱟ ᱯᱮ᱾ ᱩᱱᱤ ᱫᱚ ᱟᱹᱰᱤ ᱢᱚᱡᱽ ᱠᱚᱢᱮᱰᱤ ᱵᱟᱰᱟᱭᱟ, ᱯᱩᱨᱟᱹ ᱟᱹᱰᱤ ᱢᱚᱡᱽ ᱮ ᱵᱟᱰᱟᱭᱟ᱾ ᱦᱮᱸ, ᱩᱱᱠᱤᱱ ᱛᱚᱵᱮ ᱠᱤᱱ ᱦᱤᱡᱩᱜ ᱠᱟᱱᱟ ᱯᱷᱨᱮᱱᱰ, ᱧᱮᱞ ᱠᱤᱱ ᱛᱟᱞᱮ ᱯᱮ᱾ ᱩᱱᱠᱤᱱ, ᱢᱟᱸᱫᱟ ᱠᱚ ᱧᱟᱢ ᱠᱟᱜ ᱠᱤᱱ ᱛᱟᱞᱮᱭᱟ᱾ ᱱᱩᱭ ᱫᱚ ᱦᱚᱞᱟᱱᱚᱜ ᱥᱚᱯᱤᱝ ᱚᱜ ᱪᱟᱞᱟᱣ ᱞᱮᱱᱟ, ᱱᱩᱭ ᱫᱚ ᱞᱟᱦᱟ ᱨᱮᱱ ᱫᱚ᱾ ᱦᱮᱸ, ᱦᱟᱭ ᱯᱷᱨᱮᱱᱰ, ᱢᱮᱨᱚᱢ ᱠᱚᱞᱤᱧ ᱟᱹᱜᱩ ᱠᱮᱫ ᱠᱚᱣᱟ᱾ ᱦᱟᱭ ᱯᱷᱨᱮᱱᱰ, ᱢᱮᱨᱚᱢ ᱠᱚᱞᱤᱧ ᱟᱹᱜᱩ ᱠᱮᱫ ᱠᱚᱣᱟ᱾ ᱱᱤᱛᱚᱜ ᱫᱚ ᱚᱲᱟᱜ ᱛᱮᱞᱤᱧ ᱥᱮᱱᱚᱜ ᱠᱟᱱᱟ᱾ ᱢᱟ ᱦᱟᱯᱮ ᱱᱟᱥᱮᱭᱟᱜ ᱢᱟ ᱛᱚᱵᱮ, ᱢᱟ ᱛᱚᱵᱮ, ᱦᱤᱡᱩᱜ ᱠᱟᱱᱟᱞᱤᱧ ᱦᱟᱸᱜ᱾ ᱛᱚᱞ ᱵᱟᱲᱟ ᱣᱮᱴ ᱦᱟᱛᱟᱲ ᱫᱚ ᱵᱟᱝ, ᱦᱮᱸ, ᱛᱚᱞ ᱟᱹᱛᱩ ᱠᱟᱠᱚ ᱵᱮᱱ ᱟᱨ ᱟᱲᱟᱜ ᱥᱮᱫ ᱦᱤᱡᱩᱜ ᱵᱮᱱ, ᱦᱮᱸ? ᱦᱮᱸ, ᱦᱮᱸ, ᱦᱮᱸ᱾ ᱟᱲᱟᱜ ᱵᱚᱱ ᱥᱤᱫᱟ, ᱤᱱᱟᱹ ᱠᱷᱟᱱ ᱱᱩᱠᱩ ᱵᱚᱱ ᱩᱫᱩᱜ ᱠᱚᱣᱟ ᱯᱷᱨᱮᱱᱰ ᱛᱟᱠᱚ ᱪᱮᱫ ᱞᱮᱠᱟ ᱟᱲᱟᱜ ᱵᱚᱱ ᱥᱤᱫ ᱮᱫᱟ, ᱚᱱᱟ ᱠᱚᱵᱚᱱ ᱧᱮᱞ ᱦᱚᱪᱚ ᱠᱚᱣᱟ᱾ ᱦᱚᱞᱟ ᱫᱚ, ᱢᱚᱛᱞᱚᱵ, ᱠᱷᱟᱹᱥᱤ ᱡᱤᱞ ᱡᱚᱢ ᱡᱚᱢ ᱛᱮ ᱢᱚᱪᱟ ᱵᱟᱹᱲᱤᱡ ᱠᱟᱱ ᱛᱟᱞᱮᱭᱟ ᱛᱚ, ᱟᱨ ᱚᱱᱟ ᱤᱭᱟᱹᱛᱮ ᱛᱤᱦᱤᱧ ᱫᱚ ᱟᱲᱟᱜ ᱞᱮ ᱥᱤᱫ ᱞᱟᱹᱜᱤᱫ᱾ ᱟᱲᱟᱜ ᱞᱮ ᱥᱤᱫᱟ ᱛᱤᱦᱤᱧ ᱫᱚ᱾ ᱵᱟᱹᱛᱩᱣᱟᱹ ᱟᱲᱟᱜ ᱟᱨ ᱜᱟᱯᱟ ᱥᱮᱫ ᱫᱚ, ᱱᱚᱜᱼᱚᱭ ᱤᱭᱟᱹ᱾ ᱠᱤᱥᱠᱟ ᱜᱤᱨ ᱜᱟᱭᱟ ᱨᱮ? ᱦᱟᱱᱮ ᱚᱠᱚᱭ ᱤᱭᱟᱹ ᱧᱩᱨᱩᱭᱮᱱᱟ, ᱵᱟᱵᱮᱨ᱾ ᱢᱟ ᱡᱚᱢ ᱦᱚᱪᱚ ᱠᱚᱵᱮᱱ, ᱢᱟ ᱡᱚᱢ ᱦᱚᱪᱚ ᱠᱚᱵᱮᱱ, ᱩᱱᱠᱩ ᱚᱠᱚᱭᱨᱮᱱ ᱢᱮᱨᱚᱢ ᱠᱟᱱᱟ ᱠᱚ? ᱢᱮᱱ ᱦᱚᱪᱚᱜ ᱢᱮ, ᱟᱹᱞᱤᱧ ᱫᱚ ᱞᱟᱦᱟ ᱦᱚᱪᱚ ᱞᱤᱧ ᱢᱮ, ᱦᱟᱯᱮ ᱦᱤᱡᱩᱜ ᱠᱟᱱᱟᱞᱤᱧ ᱦᱟᱸᱜ, ᱢᱮᱨᱚᱢ ᱠᱚᱠᱚ ᱡᱚᱢᱮᱫ ᱛᱟᱹᱞᱤᱧᱟ᱾ ᱢᱮᱨᱚᱢ ᱠᱚᱠᱚ ᱡᱚᱢᱮᱫ ᱛᱟᱹᱠᱤᱱᱟ᱾ ᱯᱷᱨᱮᱱᱰ, ᱩᱱᱠᱤᱱ᱾ ᱳᱭ, ᱟᱹᱰᱤ ᱢᱚᱡᱽ᱾ ᱦᱤᱡᱩᱜ ᱵᱮᱱ ᱦᱟᱸᱜ, ᱦᱮᱸ? ᱥᱟᱹᱨᱤ ᱥᱟᱹᱨᱤ ᱵᱮᱱ ᱦᱤᱡᱩᱜ ᱜᱮᱭᱟ ᱛᱷᱚᱨ? ᱥᱟᱹᱨᱤ ᱥᱟᱹᱨᱤ, ᱫᱷᱚᱨᱚᱢ ᱫᱷᱚᱨᱚᱢ᱾ ᱟᱪᱪᱷᱟ, ᱴᱷᱤᱠ ᱜᱮᱭᱟ, ᱦᱤᱡᱩᱜ ᱛᱟᱵᱚᱱ ᱵᱮᱱ᱾ ᱫᱷᱚᱨᱚᱢ ᱫᱷᱚᱨᱚᱢ᱾ ᱮ ᱥᱤᱫᱷᱟ ᱟᱸᱡᱚᱢ ᱛᱚᱨᱟ ᱢᱮ᱾ ᱦᱚᱞᱟᱱᱚᱜ ᱫᱚ ᱛᱤᱨᱮᱵᱚᱱ ᱵᱮᱱᱟᱣ ᱠᱟᱫᱟ ᱵᱷᱤᱰᱤᱭᱳ ᱫᱚ? ᱚ, ᱦᱮᱸ, ᱦᱮᱸ, ᱵᱮᱱᱟᱣ, ᱵᱮᱱᱟᱣ ᱢᱮ᱾ ᱵᱟᱵᱚᱱ ᱰᱟᱞᱟᱣ ᱠᱟᱜᱼᱟ ᱫᱚ, ᱦᱳᱭ, ᱮᱱᱟᱨ ᱢᱟ᱾ आज यहाँ पे फोटो खींचेंगे, तुम दोनों जल्दी से आना, ᱳᱠᱮ? ᱦᱮᱡ ᱜᱚᱫᱚᱜ ᱵᱮᱱ ᱩᱥᱟᱹᱨᱟ ᱛᱮ᱾ ᱦᱮᱸ, ᱢᱟ ᱛᱚᱵᱮ ᱯᱷᱨᱮᱱᱰ, ᱩᱫᱩᱜ ᱯᱮᱭᱟᱹᱧ ᱦᱟᱸᱜ ᱟᱨᱦᱚᱸ᱾ ᱧᱮᱞ ᱞᱮᱯᱮ ᱯᱷᱨᱮᱱᱰ, ᱱᱤᱛᱚᱜ ᱫᱚ ᱦᱚᱸᱜᱼᱚᱭ ᱟᱲᱟᱜ ᱞᱮ ᱥᱤᱫ ᱫᱟ, ᱦᱟᱱᱠᱤᱱ ᱟᱲᱟᱜ ᱠᱤᱱ ᱥᱤᱫ ᱫᱟ᱾ ᱤᱧ ᱫᱚ ᱦᱚᱸᱜᱼᱚ ᱱᱤᱭᱟᱹ ᱨᱮᱧ ᱥᱤᱫ ᱫᱟ, ᱦᱚᱸᱜᱼᱚ ᱱᱤᱭᱟᱹ ᱨᱮᱧ ᱟᱹᱜᱩ ᱠᱟᱫᱟ, ᱤᱱᱟᱹ ᱨᱮᱧ ᱥᱤᱫ ᱫᱟ᱾ ᱱᱩᱠᱤᱱ ᱫᱚ ᱦᱟᱱᱠᱤᱱ ᱠᱤᱱ ᱥᱤᱥᱤᱜ ᱠᱟᱱᱟ, ᱧᱮᱞ ᱠᱤᱱ ᱯᱮ᱾ ᱱᱤᱛᱚᱜ ᱫᱚ ᱟᱹᱭᱩᱵᱚᱜ ᱠᱟᱱᱟ ᱛᱚ, ᱟᱫᱚ ᱚᱱᱟ ᱤᱭᱟᱹᱛᱮ ᱧᱮᱞ ᱞᱮᱯᱮ, ᱱᱩᱠᱤᱱ ᱦᱚᱸ ᱟᱲᱟᱜ ᱠᱤᱱ ᱥᱤᱫ ᱫᱟ᱾ ᱦᱮᱸ᱾